ᱡᱚᱛᱚ ᱠᱚ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧ ᱦᱚᱸ ᱟᱹᱰᱤ ᱢᱤᱫᱴᱟᱝ ᱵᱚᱛᱚᱨ ᱨᱮᱱᱟᱜ ᱴᱚᱯᱤᱠ ᱤᱫᱤ ᱠᱟᱛᱮ ᱤᱧ ᱜᱟᱞᱢᱟᱨᱟᱣ ᱛᱟᱵᱚᱱᱟ᱾ ᱟᱨ ᱡᱟᱦᱟᱸ ᱞᱮᱠᱟ ᱵᱚᱱ ᱧᱮᱞ ᱠᱮᱫᱟ, ᱱᱟᱣᱟ ᱡᱮᱱᱟᱨᱮᱥᱚᱱ ᱠᱚᱣᱟᱜ ᱟᱸᱫᱳᱲ ᱛᱮ, ᱢᱮᱱᱫᱚ ᱫᱤᱞᱞᱤ ᱨᱮᱱᱟᱜ ᱡᱚᱱᱛᱚᱨ ᱢᱚᱱᱛᱚᱨ ᱟᱸᱫᱳᱲ ᱛᱮ ᱟᱵᱚᱨᱮᱱ ᱥᱮᱪᱮᱫ ᱢᱚᱱᱛᱨᱤ ᱤᱥᱛᱚᱯᱷᱟ ᱛᱮᱭ ᱵᱚᱲᱦᱮᱭᱮᱱᱟ᱾ ᱱᱚᱣᱟ ᱫᱚ ᱢᱤᱫᱴᱟᱝ ᱱᱟᱜᱟᱢᱮ ᱛᱮᱭᱟᱨ ᱠᱮᱫᱟ, ᱦᱮᱸ ᱥᱮ? ᱟᱫᱚ ᱱᱚᱜᱼᱚ ᱱᱚᱣᱟ ᱯᱨᱚᱥᱚᱝᱜᱚ ᱨᱮ ᱟᱨ ᱢᱤᱫᱴᱟᱝ ᱠᱟᱛᱷᱟ ᱢᱮᱱ ᱥᱟᱱᱟᱧ ᱠᱟᱱᱟ, ᱚᱱᱟ ᱫᱚ ᱦᱩᱭᱩᱜ ᱠᱟᱱᱟ ᱟᱵᱚ ᱡᱟᱦᱟᱸᱭ ᱠᱚ ᱮᱥᱴᱤ ᱠᱟᱱᱟ ᱵᱚᱱ, ᱥᱤᱰᱩᱞ ᱴᱨᱟᱭᱤᱵᱽ ᱠᱟᱱᱟ ᱵᱚᱱ, ᱩᱱᱠᱩ ᱤᱫᱤ ᱠᱟᱛᱮ ᱢᱤᱫᱴᱟᱝ ᱥᱳᱥᱟᱞ ᱢᱤᱰᱤᱭᱟ ᱨᱮ ᱟᱸᱫᱳᱲ ᱮᱦᱚᱵ ᱟᱠᱟᱱᱟ᱾ ᱚᱱᱟ ᱫᱚ ᱟᱹᱰᱤ ᱦᱟᱦᱟᱲᱟᱜ ᱟᱸᱫᱳᱲ᱾ ᱟᱵᱚ ᱵᱚᱱ ᱡᱚᱛᱚ ᱦᱚᱲ ᱵᱚᱱ ᱵᱟᱰᱟᱭ ᱜᱮᱭᱟ ᱡᱮ ᱟᱵᱚᱣᱟᱜ ᱡᱟᱦᱟᱸ ᱪᱟᱯᱚ ᱡᱩᱲᱩ, ᱦᱮᱸ ᱥᱮ, ᱵᱷᱮᱱᱛᱟ ᱠᱟᱛᱮᱧ ᱞᱟᱹᱭᱮᱫ ᱛᱟᱵᱚᱱᱟ, ᱟᱵᱚᱣᱟᱜ ᱡᱟᱦᱟᱸ ᱪᱟᱯᱚ ᱡᱩᱲᱩ, ᱡᱟᱦᱟᱸ ᱪᱟᱯᱚ ᱡᱩᱲᱩ ᱠᱷᱟᱹᱛᱤᱨ ᱛᱮᱦᱮᱧ ᱡᱟᱦᱟᱸ ᱛᱤᱱᱟᱹᱜ ᱦᱚᱲ ᱵᱚᱱ ᱪᱟᱹᱠᱨᱤᱭᱮᱫᱟ, ᱢᱮᱠᱥᱤᱢᱟᱢ ᱪᱟᱹᱠᱨᱤᱡᱤᱵᱤ ᱦᱚᱲ ᱫᱚ ᱚᱱᱟ ᱪᱟᱯᱚ ᱡᱩᱲᱩ ᱠᱷᱟᱹᱛᱤᱨ ᱜᱮ, ᱚᱱᱟ ᱨᱮᱱᱟᱜ ᱟᱹᱭᱫᱟᱹᱨ ᱠᱷᱟᱹᱛᱤᱨ ᱜᱮ ᱪᱟᱹᱠᱨᱤ ᱵᱚᱱ ᱠᱚᱨᱟᱣ ᱮᱫᱟ᱾ ᱟᱨ ᱡᱟᱦᱟᱸ ᱧᱮᱞ ᱫᱟᱵᱚᱱ ᱯᱚᱞᱤᱴᱤᱠᱮᱞ ᱯᱷᱤᱞᱰ ᱨᱮᱦᱚᱸ ᱡᱟᱦᱟᱸᱭ ᱠᱚ ᱟᱵᱚᱨᱮᱱ ᱯᱚᱧᱪᱟᱭᱮᱛ ᱢᱮᱢᱵᱟᱨ ᱥᱮ ᱯᱨᱚᱫᱷᱟᱱ ᱥᱮ ᱮᱢᱮᱞᱮ, ᱮᱢᱯᱤ, ᱢᱤᱱᱤᱥᱴᱟᱨ ᱡᱟᱦᱟᱸᱭ ᱠᱚᱠᱚ ᱵᱮᱱᱟᱣ ᱟᱠᱟᱱ ᱛᱟᱵᱚᱱᱟ, ᱩᱱᱠᱩ ᱦᱚᱸ ᱟᱵᱚᱣᱟᱜ ᱪᱟᱯᱚ ᱡᱩᱲᱩ ᱠᱷᱟᱹᱛᱤᱨ ᱜᱮ᱾ ᱚᱱᱟ ᱪᱟᱯᱚ ᱡᱩᱲᱩ ᱡᱩᱫᱤ ᱵᱟᱝ ᱛᱟᱦᱮᱸ ᱠᱚᱜᱼᱟ, ᱮᱱᱠᱷᱟᱱ ᱟᱵᱚᱨᱮᱱ ᱟᱹᱫᱤᱵᱟᱹᱥᱤ ᱠᱚ ᱟᱵᱚ ᱫᱚ ᱯᱚᱞᱤᱴᱤᱠᱮᱞ ᱯᱷᱤᱞᱰ ᱨᱮᱦᱚᱸ ᱵᱟᱵᱚᱱ ᱧᱟᱢ ᱠᱮᱠᱚᱣᱟ᱾ ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ᱾ ᱟᱨ ᱚᱞᱚᱜ ᱯᱟᱲᱦᱟᱣ ᱨᱮᱦᱚᱸ, ᱢᱟᱱᱮ, ᱞᱟᱹᱭ ᱜᱟᱱᱚᱜᱼᱟ, ᱡᱟᱦᱟᱸ ᱞᱟᱯᱷᱟᱝ ᱥᱮᱪᱮᱫ ᱨᱮᱱᱟᱜ ᱡᱟᱦᱟᱸ ᱛᱟᱹᱨᱤ ᱨᱮ ᱥᱮ ᱦᱟᱭᱟᱨ ᱮᱰᱩᱠᱮᱥᱚᱱ ᱯᱷᱤᱞᱰ ᱨᱮᱦᱚᱸ ᱟᱵᱚ ᱫᱚ ᱮᱰᱢᱤᱥᱚᱱ ᱵᱟᱵᱚᱱ ᱧᱟᱢ ᱠᱮᱭᱟ, ᱪᱟᱯᱚ ᱡᱩᱲᱩ ᱡᱩᱫᱤ ᱵᱟᱵᱚᱱ ᱧᱟᱢ ᱠᱮᱭᱟ, ᱵᱟᱝ ᱛᱟᱦᱮᱸ ᱠᱚᱜ ᱛᱟᱵᱚᱱᱟ, ᱮᱱᱠᱷᱟᱱ ᱫᱚ ᱪᱟᱹᱠᱨᱤ ᱵᱟᱹᱠᱨᱤ ᱦᱚᱸ, ᱥᱚᱨᱠᱟᱨᱤ ᱪᱟᱹᱠᱨᱤ ᱦᱚᱸ ᱟᱵᱚ ᱫᱚ ᱚᱱᱟ ᱪᱟᱯᱚ ᱡᱩᱲᱩ ᱠᱷᱟᱹᱛᱤᱨ ᱜᱮ ᱢᱮᱠᱥᱤᱢᱟᱢ ᱟᱹᱫᱤᱵᱟᱹᱥᱤ ᱠᱚ ᱧᱟᱢ ᱟᱠᱟᱫᱟ᱾ ᱢᱮᱠᱥᱤᱢᱟᱢ ᱚᱱᱟ ᱪᱟᱯᱚ ᱡᱩᱲᱩ ᱡᱩᱫᱤ ᱵᱟᱝ ᱛᱟᱦᱮᱸ ᱠᱚᱜᱼᱟ, ᱮᱱᱠᱷᱟᱱ ᱡᱟᱦᱟᱸ ᱛᱤᱱᱟᱹᱜ ᱱᱤᱛᱚᱜ ᱪᱟᱹᱠᱨᱤᱡᱤᱵᱤ ᱦᱚᱲ ᱵᱚᱱ ᱧᱮᱞ ᱧᱟᱢᱮᱫ ᱠᱚᱣᱟ ᱱᱟᱱᱟ ᱦᱩᱱᱟᱹᱨ ᱯᱷᱤᱞᱰ ᱨᱮ, ᱵᱮᱝᱠ ᱨᱮ ᱞᱟᱹᱭ ᱢᱮ, ᱵᱮᱝᱠᱤᱝ ᱯᱷᱤᱞᱰ ᱨᱮ ᱞᱟᱹᱭ ᱢᱮ, ᱨᱮᱞᱣᱮ ᱨᱮ ᱞᱟᱹᱭ ᱢᱮ, ᱦᱮᱸ, ᱥᱠᱩᱞ ᱨᱮ ᱞᱟᱹᱭ ᱢᱮ, ᱥᱚᱨᱠᱟᱨᱤ ᱚᱯᱷᱤᱥ ᱨᱮ ᱞᱟᱹᱭ ᱢᱮ, ᱡᱟᱦᱟᱸ ᱛᱤᱱᱟᱹᱜ ᱯᱷᱤᱞᱰ ᱨᱮ ᱞᱟᱹᱭ ᱢᱮ, ᱚᱱᱟ ᱪᱟᱯᱚ ᱡᱩᱲᱩ ᱠᱷᱟᱹᱛᱤᱨ ᱜᱮ᱾ ᱢᱮᱱᱠᱷᱟᱱ ᱱᱚᱜᱼᱚ ᱱᱚᱣᱟ ᱟᱵᱚᱣᱟᱜ ᱪᱟᱯᱚ ᱡᱩᱲᱩ ᱪᱟᱵᱟᱭ ᱞᱟᱹᱜᱤᱫ ᱛᱮ ᱥᱮ ᱱᱚᱣᱟ ᱵᱤᱨᱩᱫᱽ ᱨᱮ ᱢᱤᱫᱴᱟᱝ ᱟᱸᱫᱳᱲ ᱮᱦᱚᱵ ᱟᱠᱟᱱᱟ ᱥᱳᱥᱟᱞ ᱢᱤᱰᱤᱭᱟ ᱨᱮ, ᱥᱳᱥᱟᱞ ᱢᱤᱰᱤᱭᱟ ᱯᱞᱟᱴᱯᱷᱚᱨᱢ ᱨᱮ ᱱᱚᱣᱟ ᱪᱟᱯᱚ ᱡᱩᱲᱩ ᱪᱟᱵᱟᱜ ᱢᱟ, ᱱᱚᱣᱟ ᱵᱤᱨᱩᱫᱽ ᱨᱮ ᱢᱤᱫᱴᱟᱝ ᱟᱸᱫᱳᱲ ᱮᱦᱚᱵ ᱟᱠᱟᱱᱟ᱾ ᱟᱨ ᱱᱚᱣᱟ ᱟᱸᱫᱳᱲ ᱫᱚᱠᱚ ᱮᱦᱚᱵ ᱟᱠᱟᱫᱟ ᱱᱩᱠᱩ ᱱᱟᱣᱟ ᱡᱮᱱᱟᱨᱮᱥᱚᱱ ᱜᱮ, ᱢᱮᱱᱫᱚ ᱪᱷᱟᱹᱛᱤᱠ ᱱᱟᱣᱟ ᱡᱮᱱᱟᱨᱮᱥᱚᱱ, ᱪᱷᱟᱹᱛᱤᱠ ᱱᱟᱣᱟ ᱡᱮᱱᱟᱨᱮᱥᱚᱱ᱾ ᱱᱩᱠᱩ ᱱᱚᱜᱼᱚ ᱱᱚᱣᱟ ᱟᱵᱚᱣᱟᱜ ᱪᱟᱯᱚ ᱡᱳᱲᱳ ᱪᱤᱠᱟᱹ ᱠᱟᱛᱮ ᱦᱟᱹᱯᱤᱫᱚᱜᱼᱟ, ᱚᱱᱟ ᱢᱤᱫᱴᱟᱝ ᱟᱸᱫᱳᱲ ᱠᱚ ᱮᱦᱚᱵ ᱟᱠᱟᱫᱟ᱾ ᱟᱫᱚ ᱱᱚᱜᱼᱚ ᱱᱚᱣᱟ ᱥᱳᱥᱟᱞ ᱢᱤᱰᱤᱭᱟ ᱨᱮᱱᱟᱜ ᱟᱸᱫᱳᱲ ᱡᱩᱫᱤ ᱯᱨᱮᱠᱴᱤᱠᱮᱞ ᱜᱨᱟᱣᱩᱱᱰ ᱨᱮ ᱥᱮ ᱨᱤᱭᱮᱞ ᱜᱨᱟᱣᱩᱱᱰ ᱨᱮ ᱡᱩᱫᱤ ᱟᱬᱜᱚᱱᱟ, ᱮᱱᱠᱷᱟᱱ ᱵᱚᱱ ᱵᱩᱡᱷᱟᱹᱣ ᱫᱟᱲᱮᱭᱟᱜ ᱠᱟᱱᱟ ᱱᱚᱣᱟ ᱯᱚᱞᱤᱴᱤᱠᱮᱞ ᱮᱡᱮᱱᱰᱟ ᱨᱮ ᱵᱮᱱᱟᱣ ᱫᱟᱲᱮᱭᱟᱜᱼᱟ᱾ ᱟᱨ ᱯᱚᱞᱤᱴᱤᱠᱮᱞ ᱮᱡᱮᱱᱰᱟ ᱞᱮᱠᱟ ᱠᱟᱛᱮ ᱱᱚᱣᱟ ᱵᱮᱱᱟᱣ ᱞᱮᱱᱠᱷᱟᱱ ᱚᱱᱟ ᱯᱟᱨᱞᱟᱢᱮᱱᱴ ᱨᱮ ᱜᱟᱞᱢᱟᱨᱟᱣ ᱫᱟᱲᱮᱭᱟᱜᱼᱟ, ᱵᱤᱫᱷᱟᱱ ᱥᱚᱵᱷᱟ ᱨᱮ ᱜᱟᱞᱢᱟᱨᱟᱣ ᱫᱟᱲᱮᱭᱟᱜᱼᱟ, ᱱᱚᱝᱠᱟ᱾ ᱮᱱᱠᱷᱟᱱ ᱜᱮ ᱱᱚᱣᱟ ᱫᱚ ᱯᱚᱞᱤᱴᱤᱠᱮᱞ ᱞᱤᱰᱟᱨ ᱠᱚ ᱱᱚᱣᱟ ᱟᱠᱚᱣᱟᱜ ᱮᱡᱮᱱᱰᱟ ᱞᱮᱠᱟ ᱠᱟᱛᱮ ᱠᱚ ᱥᱟᱵ ᱨᱟᱠᱟᱵᱟ᱾ ᱮᱱᱠᱷᱟᱱ ᱜᱮ ᱱᱚᱣᱟ ᱤᱫᱤ ᱠᱟᱛᱮ ᱛᱩᱞᱟᱹ ᱡᱚᱠᱷᱟ ᱦᱩᱭᱩᱜᱼᱟ᱾ ᱮᱱᱠᱷᱟᱱ ᱪᱮᱫ ᱦᱩᱭᱩᱜᱼᱟ ᱵᱟᱵᱚᱱ ᱞᱟᱹᱭ ᱫᱟᱲᱮᱭᱟᱜ ᱠᱟᱱᱟ᱾ ᱪᱮᱫᱟᱜ ᱥᱮ ᱱᱚᱣᱟ ᱵᱚᱛᱚᱨ ᱫᱚ ᱱᱚᱰᱮ ᱠᱟᱱᱟ, ᱡᱟᱦᱟᱸ ᱛᱤᱱᱟᱹᱜ ᱵᱚ ᱟᱵᱚᱣᱟᱜ ᱥᱚᱢᱟᱡᱽ ᱨᱮᱱᱟᱜ ᱥᱮ ᱟᱵᱚᱣᱟᱜ ᱩᱛᱱᱟᱹᱣ ᱦᱩᱭ ᱠᱟᱱᱟ ᱪᱟᱯᱚ ᱡᱳᱲᱳ ᱠᱷᱟᱹᱛᱤᱨ ᱜᱮ᱾ ᱪᱟᱯᱚ ᱡᱳᱲᱳ ᱵᱟᱝ ᱛᱟᱦᱮᱸ ᱞᱮᱱᱠᱷᱟᱱ ᱟᱵᱚᱣᱟᱜ ᱩᱛᱱᱟᱹᱣ ᱫᱚ ᱵᱟᱝ ᱦᱩᱭ ᱠᱚᱜᱼᱟ᱾ ᱱᱚᱣᱟ ᱫᱚ ᱮᱠᱟᱞ ᱟᱠᱟᱴ ᱥᱟᱹᱨᱤ ᱠᱟᱛᱷᱟ ᱠᱟᱱᱟ᱾ ᱪᱟᱯᱚ ᱡᱳᱲᱳ ᱵᱟᱝ ᱛᱟᱦᱮᱸ ᱞᱮᱱᱠᱷᱟᱱ ᱪᱮᱫ ᱦᱟᱞᱚᱛ ᱦᱩᱭᱩᱜᱼᱟ, ᱱᱚᱣᱟ ᱨᱮᱱᱟᱜ ᱮᱠᱫᱚᱢ ᱦᱟᱨᱰ ᱮᱠᱡᱟᱢᱯᱚᱞ ᱦᱩᱭᱩᱜ ᱠᱟᱱᱟ ᱟᱥᱟᱢ ᱨᱮᱱ ᱥᱟᱱᱛᱟᱲ ᱠᱚᱣᱟᱜ᱾ ᱧᱮᱞ ᱫᱟᱯᱮ ᱛᱚ, ᱟᱥᱟᱢ ᱨᱮᱱ ᱥᱟᱱᱛᱟᱲ ᱠᱚᱣᱟᱜ ᱚᱱᱟ ᱪᱟᱯᱚ ᱡᱳᱲᱳ ᱵᱟᱝ ᱠᱚ ᱧᱟᱢ ᱠᱟᱜ ᱠᱷᱟᱹᱛᱤᱨ ᱧᱮᱞᱟᱵᱚᱱ ᱟᱥᱟᱢ ᱨᱮᱱ ᱥᱟᱱᱛᱟᱲ ᱠᱚᱫᱚ ᱥᱮ ᱟᱥᱟᱢ ᱯᱚᱱᱚᱛ ᱨᱮᱱ ᱟᱹᱫᱤᱵᱟᱹᱥᱤ ᱠᱚᱫᱚ ᱚᱞᱚᱜ ᱯᱟᱲᱦᱟᱣ ᱥᱮᱫ ᱵᱟᱠᱚ ᱞᱟᱦᱟ ᱫᱟᱲᱮ ᱠᱟᱣᱫᱟ ᱟᱨ ᱥᱚᱨᱠᱟᱨᱤ ᱪᱟᱹᱠᱨᱤ ᱥᱮᱫ ᱦᱚᱸ ᱵᱟᱝ ᱠᱚ ᱞᱟᱦᱟ ᱫᱟᱲᱮ ᱠᱟᱣᱫᱟ᱾ ᱱᱚᱣᱟ ᱪᱟᱯᱚ ᱡᱳᱲᱳ ᱵᱟᱝ ᱠᱚ ᱧᱟᱢ ᱠᱟᱜ ᱠᱷᱟᱹᱛᱤᱨ, ᱵᱩᱡᱷᱟᱹᱣ ᱫᱟᱲᱮᱭᱟᱜ ᱠᱟᱱᱟ᱾ ᱪᱮᱫᱟᱜ ᱥᱮ ᱟᱵᱚᱣᱟᱜ ᱫᱚ ᱟᱨᱛᱷᱤᱠ, ᱥᱟᱢᱟᱡᱤᱠ, ᱥᱳᱥᱤᱭᱳ ᱤᱠᱳᱱᱚᱢᱤᱠᱮᱞᱤ ᱟᱵᱚᱣᱟᱜ ᱟᱹᱰᱤᱜᱟᱱ ᱵᱮᱠᱰᱨᱚᱯ ᱢᱮᱱᱟᱜ ᱛᱟᱵᱚᱱᱟ, ᱦᱮᱸ ᱥᱮ? ᱡᱟᱦᱟᱸ ᱠᱟᱛᱮ ᱟᱵᱚ ᱫᱚ ᱢᱚᱡᱽ ᱛᱮ ᱵᱟᱵᱚᱱ ᱚᱞᱚᱜ ᱯᱟᱲᱦᱟᱣ ᱫᱟᱲᱮᱭᱟᱜ ᱛᱟᱦᱮᱱᱟ᱾ ᱟᱨ ᱟᱵᱚᱣᱟᱜ ᱠᱤᱪᱷᱩ ᱡᱮᱱᱮᱴᱤᱠᱮᱞ ᱯᱷᱮᱠᱴᱟᱨ ᱦᱚᱸ ᱢᱮᱱᱟᱜᱼᱟ, ᱡᱟᱦᱟᱸ ᱠᱷᱟᱹᱛᱤᱨ ᱟᱵᱚ ᱫᱚ ᱪᱷᱟᱹᱛᱤᱠ ᱠᱚ ᱥᱟᱶ ᱚᱞᱚᱜ ᱯᱟᱲᱦᱟᱣ ᱨᱮ ᱵᱟᱵᱚᱱ ᱫᱟᱲᱮᱭᱟᱜ ᱠᱟᱱᱟ, ᱩᱱᱠᱩᱣᱟᱜ ᱦᱟᱛᱟᱝ ᱫᱟᱲᱮ ᱛᱮ ᱟᱵᱚ ᱵᱟᱵᱚᱱ ᱫᱟᱲᱮᱭᱟᱜ ᱠᱟᱱᱟ᱾ ᱱᱚᱣᱟ ᱫᱚ ᱟᱠᱟᱴ, ᱱᱚᱣᱟ ᱫᱚ ᱩᱫᱟᱦᱚᱨᱚᱱ ᱠᱟᱱᱟ ᱟᱥᱟᱢ ᱨᱮᱱ ᱥᱟᱱᱛᱟᱲ ᱠᱚ᱾ ᱛᱮᱦᱮᱧ ᱟᱥᱟᱢ ᱨᱮᱱ ᱥᱟᱱᱛᱟᱲ ᱠᱚᱣᱟᱜ ᱥᱮ ᱟᱥᱟᱢ ᱨᱮᱱ ᱟᱹᱫᱤᱵᱟᱹᱥᱤ ᱠᱚᱣᱟᱜ ᱪᱟᱯᱚ ᱡᱳᱲᱳ ᱵᱟᱹᱱᱩᱜ ᱠᱷᱟᱹᱛᱤᱨ ᱜᱮ ᱧᱮᱞᱟᱵᱚᱱ ᱟᱫᱚ ᱟᱥᱟᱢ ᱯᱚᱱᱚᱛ ᱨᱮᱱ ᱟᱹᱫᱤᱵᱟᱹᱥᱤ ᱠᱚᱣᱟᱜ ᱥᱮ ᱥᱟᱱᱛᱟᱲ ᱠᱚᱣᱟᱜ ᱦᱟᱞᱚᱛ ᱪᱮᱫ ᱚᱵᱚᱥᱛᱷᱟ ᱨᱮ ᱢᱮᱱᱟᱜᱼᱟ᱾ ᱵᱟᱝ ᱫᱚ ᱚᱸᱰᱮ ᱚᱞᱚᱜ ᱯᱟᱲᱦᱟᱣ ᱛᱮᱠᱚ ᱞᱟᱦᱟ ᱫᱟᱲᱮ ᱟᱠᱟᱫ, ᱵᱟᱝ ᱪᱟᱹᱠᱨᱤ ᱵᱟᱹᱠᱨᱤ ᱛᱮ, ᱵᱟᱝ ᱫᱚ ᱥᱟᱶᱦᱮᱫ ᱦᱟᱨᱟ ᱵᱩᱨᱩ ᱛᱮ, ᱵᱟᱝ ᱡᱟᱦᱟᱱᱟᱜ ᱛᱮ᱾ ᱟᱫᱚ ᱟᱭᱢᱟ ᱜᱮ ᱱᱚᱝᱠᱟ ᱟᱸᱡᱚᱢᱚᱜᱼᱟ, ᱵᱟᱝᱢᱟ ᱟᱵᱚ ᱡᱟᱦᱟᱸ ᱵᱚᱱ ᱛᱟᱭᱱᱚᱢ ᱟᱠᱟᱱᱟ, ᱟᱵᱚ ᱡᱮ ᱥᱴᱨᱚᱝ ᱢᱟᱭᱤᱱᱰᱮᱰ ᱵᱟᱵᱚᱱ ᱦᱩᱭ ᱫᱟᱲᱮᱭᱟᱜ ᱠᱟᱱᱟ, ᱡᱮ ᱠᱚᱢᱯᱤᱴᱤᱴᱤᱵᱷ ᱢᱟᱭᱤᱱᱰᱮᱰ ᱵᱟᱵᱚᱱ ᱦᱩᱭ ᱫᱟᱲᱮᱭᱟᱜ ᱠᱟᱱᱟ, ᱟᱵᱚᱣᱟᱜ ᱪᱟᱯᱚ ᱡᱳᱲᱳ ᱵᱚᱱ ᱧᱟᱢᱮᱫ ᱠᱟᱱ ᱠᱷᱟᱹᱛᱤᱨ, ᱚᱱᱠᱟ ᱫᱚ ᱵᱟᱝ ᱠᱟᱱᱟ᱾ ᱡᱟᱦᱟᱸ ᱠᱚ ᱞᱟᱹᱭᱫᱟ ᱡᱮ ᱪᱟᱯᱚ ᱡᱩᱲᱩ ᱢᱮᱱᱟᱜ ᱛᱟᱵᱚᱱ ᱛᱮ ᱟᱵᱚ ᱫᱚ ᱦᱟᱭᱟᱨ ᱮᱢᱵᱤᱥᱟᱥ ᱵᱟᱵᱚᱱ ᱦᱩᱭᱩᱜ ᱠᱟᱱᱟ, ᱟᱵᱚᱣᱟᱜ ᱥᱴᱨᱚᱝ ᱢᱟᱭᱤᱱᱰ ᱵᱟᱝ ᱛᱮᱭᱟᱨᱚᱜ ᱠᱟᱱ ᱛᱟᱵᱚᱱᱟ, ᱟᱵᱚᱣᱟᱜ ᱥᱴᱨᱚᱝ ᱠᱚᱢᱯᱤᱴᱤᱴᱤᱵᱷ ᱢᱟᱭᱤᱱᱰ ᱵᱟᱝ ᱛᱮᱭᱟᱨᱚᱜ ᱠᱟᱱ ᱛᱟᱵᱚᱱᱟ, ᱢᱮᱱ ᱫᱟᱠᱚ ᱟᱨ ᱪᱮᱫ, ᱡᱮ ᱟᱵᱚᱣᱟᱜ ᱪᱟᱯᱚ ᱡᱩᱲᱩ ᱠᱷᱟᱹᱛᱤᱨ᱾ ᱟᱨᱮ ᱵᱟᱵᱟ, ᱟᱥᱟᱢ ᱯᱚᱱᱚᱛ ᱨᱮ ᱟᱵᱚᱣᱟᱜ ᱪᱟᱯᱚ ᱡᱩᱲᱩ ᱵᱟᱹᱱᱩᱜᱼᱟ, ᱛᱟᱦᱚᱞᱮ ᱚᱸᱰᱮ ᱨᱮᱱ ᱟᱹᱫᱤᱵᱟᱹᱥᱤ ᱠᱚ, ᱚᱸᱰᱮ ᱨᱮᱱ ᱥᱟᱱᱛᱟᱲ ᱠᱚ ᱪᱮᱫᱟᱜ ᱥᱴᱨᱚᱝ ᱢᱟᱭᱤᱱᱰᱮᱰ ᱵᱟᱠᱚ ᱦᱩᱭᱩᱜ ᱠᱟᱱᱟ? ᱦᱟᱭᱟᱨ ᱮᱢᱵᱤᱥᱟᱥ ᱪᱮᱫᱟᱜ ᱵᱟᱠᱚ ᱦᱩᱭ ᱫᱟᱲᱮᱭᱟᱜ ᱠᱟᱱᱟ? ᱪᱮᱫᱟᱜ ᱚᱸᱰᱮ ᱥᱴᱨᱚᱝ ᱠᱚᱢᱯᱤᱴᱤᱴᱤᱵᱷ ᱢᱟᱭᱤᱱᱰᱮᱰ ᱵᱟᱠᱚ ᱦᱩᱭ ᱫᱟᱲᱮᱭᱟᱜ ᱠᱟᱱᱟ? ᱚᱸᱰᱮ ᱫᱚ ᱟᱥᱟᱢ ᱯᱚᱱᱚᱛ ᱨᱮᱫᱚ ᱟᱵᱚᱨᱮᱱ ᱟᱹᱫᱤᱵᱟᱹᱥᱤ ᱠᱚ ᱞᱟᱹᱜᱤᱫ, ᱵᱤᱥᱮᱥ ᱠᱟᱭᱛᱮ ᱥᱟᱱᱛᱟᱲ, ᱳᱨᱟᱣ, ᱢᱩᱱᱰᱟ, ᱱᱩᱠᱩ ᱞᱟᱹᱜᱤᱫ ᱛᱚ ᱪᱟᱯᱚ ᱡᱩᱲᱩ ᱵᱟᱹᱱᱩᱜᱼᱟ᱾ ᱛᱚ ᱚᱸᱰᱮ ᱨᱮᱱ ᱟᱹᱫᱤᱵᱟᱹᱥᱤ ᱠᱚᱣᱟᱜ ᱪᱮᱫᱟᱜ ᱦᱟᱭᱟᱨ ᱮᱢᱵᱤᱥᱚᱱ ᱵᱟᱝ ᱧᱮᱞᱚᱜ ᱠᱟᱱᱟ? ᱥᱴᱨᱚᱝ ᱢᱟᱭᱤᱱᱰ ᱥᱮᱴᱟᱯ ᱪᱮᱫᱟᱜ ᱵᱟᱝ ᱧᱮᱞᱚᱜ ᱠᱟᱱ ᱛᱟᱠᱚᱣᱟ? ᱟᱹᱰᱤ ᱞᱮᱠᱟᱱᱟᱜ ᱠᱟᱨᱚᱱ ᱢᱮᱱᱟᱜᱼᱟ᱾ ᱪᱮᱫᱟᱜ ᱥᱮ ᱟᱵᱚᱣᱟᱜ ᱟᱨᱛᱷᱤᱠ, ᱥᱟᱢᱟᱡᱤᱠ, ᱦᱮᱸ, ᱱᱚᱣᱟ ᱯᱟᱥᱴᱟ ᱛᱮ ᱟᱹᱰᱤᱜᱟᱱ ᱟᱵᱚᱣᱟᱜ ᱞᱤᱪᱟᱹᱲ ᱜᱮ ᱛᱟᱵᱚᱱᱟ᱾ ᱚᱱᱟ ᱥᱟᱶᱛᱮ ᱟᱵᱚᱣᱟᱜ ᱡᱟᱦᱟᱸ ᱱᱨᱤᱛᱚᱛᱛᱚ ᱜᱚᱛᱚ ᱟᱵᱚᱣᱟᱜ ᱵᱳᱭᱥᱤᱥᱴᱚ ᱡᱟᱦᱟᱸ ᱠᱚ ᱢᱮᱱᱟᱜᱼᱟ, ᱚᱱᱟ ᱯᱟᱥᱴᱟ ᱛᱮ ᱟᱵᱚ ᱫᱚᱵᱚᱱ ᱞᱤᱪᱟᱹᱲ ᱧᱚᱜ ᱜᱮᱭᱟ᱾ ᱟᱵᱚᱣᱟᱜ ᱢᱟᱭᱤᱱᱰ ᱥᱮᱴ ᱵᱷᱤᱱᱟᱹ ᱜᱮ ᱛᱟᱵᱚᱱᱟ, ᱟᱵᱚᱣᱟᱜ ᱥᱟᱭᱠᱳᱞᱚᱡᱤ ᱵᱷᱤᱱᱟᱹ ᱜᱮ ᱛᱟᱵᱚᱱᱟ, ᱡᱟᱦᱟᱸ ᱠᱷᱟᱹᱛᱤᱨ ᱟᱵᱚ ᱫᱚ ᱪᱷᱟᱹᱛᱤᱠ ᱠᱚ ᱥᱟᱶ ᱵᱟᱝ ᱵᱚᱱ ᱫᱟᱲᱮᱭᱟᱜ ᱠᱟᱱᱟ᱾ ᱮᱠᱫᱚᱢ ᱱᱚᱜᱼᱚ ᱱᱚᱣᱟ ᱟᱥᱟᱢ ᱯᱚᱱᱚᱛ ᱨᱮᱱᱟᱜ ᱦᱟᱞᱚᱛ ᱜᱮ ᱩᱫᱩᱜ ᱟᱵᱚᱱ ᱠᱟᱱᱟ ᱡᱮ ᱪᱟᱯᱚ ᱡᱩᱲᱩ ᱡᱩᱫᱤ ᱵᱟᱝ ᱛᱟᱦᱮᱱᱟ, ᱥᱮ ᱪᱟᱯᱚ ᱡᱩᱲᱩ ᱡᱩᱫᱤ ᱡᱟᱦᱟᱸ ᱦᱤᱞᱳᱜ ᱪᱟᱵᱟᱜᱼᱟ, ᱥᱚᱝᱵᱤᱫᱷᱟᱱ ᱠᱷᱚᱱ ᱱᱚᱣᱟ ᱟᱹᱭᱫᱟᱹᱨᱤ ᱠᱚ ᱚᱪᱚᱜᱟ, ᱮᱱᱠᱷᱟᱱ ᱟᱵᱚ ᱵᱷᱟᱨᱚᱛ ᱫᱤᱥᱚᱢ ᱨᱮ ᱟᱹᱫᱤᱵᱟᱹᱥᱤ ᱠᱚᱣᱟᱜ ᱪᱮᱫ ᱚᱵᱚᱥᱛᱷᱟ ᱦᱩᱭᱩᱜᱼᱟ, ᱱᱚᱣᱟ ᱵᱚᱱ ᱵᱩᱡᱷᱟᱹᱣ ᱫᱟᱲᱮᱭᱟᱜ ᱠᱟᱱᱟ᱾ ᱟᱫᱚ ᱱᱚᱣᱟ ᱞᱟᱹᱜᱤᱫ ᱥᱟᱹᱛ ᱥᱟᱯᱲᱟᱣ ᱵᱚᱱ ᱛᱟᱦᱮᱱ ᱢᱟ᱾ ᱟᱨ ᱟᱵᱚᱨᱮᱱ ᱱᱟᱣᱟ ᱡᱮᱱᱟᱨᱮᱥᱚᱱ ᱠᱚ ᱱᱤᱛ ᱠᱷᱚᱱ ᱜᱮ ᱢᱟᱭᱤᱱᱰ ᱥᱮᱴ ᱱᱚᱝᱠᱟ ᱠᱚ ᱦᱩᱭᱩᱜ, ᱱᱚᱝᱠᱟ ᱠᱚ ᱵᱮᱱᱟᱣ ᱛᱟᱵᱚᱱ ᱢᱟ ᱡᱮ ᱟᱵᱚ ᱫᱚ ᱪᱷᱟᱹᱛᱤᱠ ᱠᱚ ᱞᱮᱠᱟᱜᱮ ᱟᱵᱚᱣᱟᱜ ᱠᱚᱢᱯᱤᱴᱤᱴᱤᱵᱷ ᱢᱟᱭᱤᱱᱰ ᱥᱮᱴ ᱫᱚ ᱱᱤᱛ ᱠᱷᱚᱱ ᱜᱮ ᱵᱮᱱᱟᱣ ᱦᱩᱭᱩᱜ ᱛᱟᱵᱚᱱᱟ᱾ ᱟᱨ ᱛᱮᱦᱮᱧ ᱥᱳᱥᱟᱞ ᱢᱤᱰᱤᱭᱟ ᱨᱮ ᱪᱷᱟᱹᱛᱤᱠ ᱠᱚ ᱟᱵᱚᱣᱟᱜ ᱪᱟᱯᱚ ᱡᱩᱲᱩ ᱪᱟᱵᱟᱭ ᱨᱮ ᱟᱱᱫᱳᱲ ᱠᱚ ᱮᱦᱚᱵ ᱟᱠᱟᱫᱟ᱾ ᱱᱚᱣᱟ ᱟᱱᱫᱳᱲ ᱡᱩᱫᱤ ᱨᱤᱭᱮᱞ ᱜᱨᱟᱣᱩᱱᱰ ᱨᱮ ᱥᱮ ᱨᱤᱭᱮᱞ ᱯᱷᱤᱞᱰ ᱨᱮ ᱥᱮ ᱯᱨᱮᱠᱴᱤᱠᱮᱞ ᱜᱨᱟᱣᱩᱱᱰ ᱨᱮ ᱦᱮᱡ ᱞᱮᱱᱠᱷᱟᱱ ᱪᱮᱫ ᱡᱮ ᱦᱩᱭᱩᱜ ᱞᱟᱹᱭ ᱫᱚ ᱢᱩᱥᱠᱤᱞ ᱠᱟᱱ ᱜᱮᱭᱟ᱾ ᱟᱫᱚ ᱱᱚᱣᱟ ᱞᱟᱹᱜᱤᱫ ᱟᱵᱚᱣᱟᱜ ᱥᱟᱹᱛ ᱥᱟᱯᱲᱟᱣ ᱛᱟᱦᱮᱱ ᱞᱟᱹᱠᱛᱤ ᱢᱮᱱᱟᱜᱼᱟ᱾ ᱵᱤᱥᱮᱥ ᱠᱟᱭᱛᱮ ᱟᱵᱚᱨᱮᱱ ᱡᱟᱦᱟᱸᱭ ᱪᱟᱹᱠᱨᱤ ᱧᱟᱢ ᱞᱟᱹᱜᱤᱫ ᱠᱚ ᱥᱟᱯᱲᱟᱜ ᱠᱟᱱ ᱛᱟᱵᱚᱱᱟ, ᱟᱵᱚᱨᱮᱱ ᱯᱟᱹᱴᱷᱩᱣᱟᱹ ᱠᱚ, ᱟᱵᱚᱨᱮᱱ ᱯᱟᱹᱴᱷᱩᱣᱟᱹ ᱡᱮᱱᱟᱨᱮᱥᱚᱱ ᱠᱚ ᱱᱚᱣᱟ ᱞᱟᱹᱜᱤᱫ ᱛᱩᱱᱠᱷᱤ ᱛᱚᱞᱟᱥ ᱫᱚᱦᱚ ᱫᱚᱨᱠᱟᱨ ᱢᱮᱱᱟᱜᱼᱟ᱾ ᱟᱵᱚᱨᱮᱱ ᱥᱳᱥᱟᱞ ᱚᱨᱜᱟᱱᱟᱭᱡᱮᱥᱚᱱ ᱠᱚ ᱱᱚᱣᱟ ᱤᱫᱤ ᱠᱟᱛᱮ ᱪᱮᱸᱜᱷᱟᱣᱱᱟ ᱫᱚᱨᱠᱟᱨ ᱢᱮᱱᱟᱜᱼᱟ᱾ ᱟᱵᱚᱨᱮᱱ ᱱᱤᱛ ᱨᱮᱱ ᱡᱟᱦᱟᱸᱭ ᱯᱚᱞᱤᱴᱤᱠᱮᱞ ᱯᱷᱤᱜᱟᱨ ᱠᱚ ᱢᱮᱱᱟᱜ ᱠᱚᱣᱟ, ᱮᱢᱮᱞᱮ, ᱮᱢᱯᱤ, ᱢᱚᱱᱛᱨᱤ, ᱢᱤᱱᱤᱥᱴᱟᱨ ᱡᱟᱦᱟᱸᱭ ᱠᱚ ᱢᱮᱱᱟᱜ ᱠᱚ ᱛᱟᱵᱚᱱᱟ, ᱩᱱᱠᱩ ᱦᱚᱸ ᱱᱚᱣᱟ ᱤᱫᱤ ᱠᱟᱛᱮ ᱮᱣᱟᱨᱱᱮᱥ ᱛᱟᱦᱮᱱ ᱞᱟᱹᱠᱛᱤ ᱠᱟᱱ ᱛᱟᱠᱚᱣᱟ᱾ ᱟᱵᱚᱨᱮᱱ ᱥᱳᱥᱟᱞ ᱮᱠᱴᱤᱵᱷᱤᱥᱴ ᱠᱚ, ᱟᱵᱚᱨᱮᱱ ᱵᱩᱫᱽᱫᱷᱤᱡᱤᱵᱤ ᱠᱚ ᱱᱚᱣᱟ ᱤᱫᱤ ᱠᱟᱛᱮ ᱛᱩᱱᱠᱷᱤ ᱛᱚᱞᱟᱥ, ᱠᱷᱳᱡᱽ ᱠᱷᱚᱵᱚᱨ, ᱪᱮᱸᱜᱷᱟᱣᱱᱟ ᱛᱟᱦᱮᱱ ᱞᱟᱹᱠᱛᱤ ᱠᱟᱱᱟ᱾ ᱢᱟ ᱮᱱᱠᱷᱟᱱ ᱱᱚᱣᱟ ᱤᱫᱤ ᱠᱟᱛᱮ ᱡᱟᱦᱟᱸᱭ ᱠᱚᱣᱟᱜ ᱚᱯᱤᱱᱤᱭᱚᱱ ᱛᱟᱦᱮᱱ ᱠᱷᱟᱱ ᱟᱯᱮ ᱫᱚ ᱤᱱᱵᱚᱠᱥ ᱨᱮ ᱚᱞ ᱛᱟᱵᱚᱱ ᱯᱮ᱾ ᱮᱱᱠᱷᱟᱱ ᱫᱚ ᱟᱨᱦᱚᱸ ᱤᱧ ᱦᱚᱸ ᱱᱟᱣᱟ ᱱᱟᱣᱟ ᱥᱟᱛᱟᱢ ᱤᱫᱤ ᱠᱟᱛᱮ ᱜᱟᱞᱢᱟᱨᱟᱣ ᱞᱟᱹᱜᱤᱫ, ᱥᱚᱜ ᱥᱮᱴᱮᱨ ᱞᱟᱹᱜᱤᱫ ᱤᱧ ᱩᱫᱽᱜᱟᱹᱣ ᱤᱧ ᱧᱟᱢᱟ᱾ ᱢᱟ ᱮᱱᱠᱷᱟᱱ ᱛᱮᱦᱮᱧ ᱞᱮᱠᱟ ᱫᱚ ᱱᱤᱱᱟᱹᱜ ᱜᱮ᱾ ᱡᱚᱛᱚ ᱠᱚ ᱱᱟᱦᱟᱭ ᱛᱟᱵᱚᱱ, ᱱᱟᱯᱟᱭ ᱛᱟᱦᱮᱱ ᱛᱟᱵᱚᱱ ᱯᱮ᱾ ᱡᱚᱦᱟᱨ ᱜᱮ᱾